ᱠᱚᱢ ᱥᱮ ᱠᱚᱢ ᱤᱧ ᱢᱚᱭᱩᱨᱵᱷᱚᱸᱡᱽ ᱠᱷᱚᱡ ᱵᱟᱨ ᱫᱷᱟᱣ ᱮᱢᱯᱤ ᱵᱮᱱᱟᱣ ᱠᱟᱛᱮ ᱥᱟᱱᱛᱟᱞᱤ ᱯᱟᱹᱨᱥᱤᱧ ᱮᱭᱤᱴ ᱥᱤᱰᱩᱞ ᱦᱚᱪᱚ ᱠᱮᱜᱼᱟ᱾ ᱱᱚᱜᱼᱚᱭ ᱱᱤᱭᱟᱹ ᱫᱷᱟᱣ ᱱᱟᱨᱮᱱᱫᱨᱚ ᱢᱳᱫᱤ ᱵᱟᱨᱤᱯᱟᱫᱟᱭ ᱥᱮᱱ ᱞᱮᱱᱟ᱾ ᱩᱱᱤ ᱵᱷᱟᱥᱚᱱ ᱨᱮ ᱢᱮᱱ ᱠᱮᱜᱼᱟᱭ ᱡᱮ ᱥᱟᱱᱛᱟᱞᱤ ᱵᱷᱟᱥᱟ ᱠᱚ ᱵᱷᱟᱨᱚᱛᱤᱭᱚ ᱡᱚᱱᱚᱛᱟ ᱯᱟᱨᱴᱤ ᱟᱴᱷᱣᱤᱸ ᱚᱱᱩᱥᱩᱪᱤ ᱢᱮ ᱥᱟᱢᱤᱞ ᱠᱤᱭᱟ᱾ ᱤᱧ ᱵᱷᱟᱥᱚᱱᱤᱧ ᱟᱸᱡᱚᱢᱮᱫ ᱛᱟᱦᱮᱸᱫ᱾ ᱟᱯᱮ ᱩᱲᱤᱥᱥᱟ ᱵᱟᱞᱟ ᱯᱮ ᱟᱸᱡᱚᱢ ᱟᱠᱟᱫ ᱪᱮ ᱵᱟᱝ? ᱟᱫᱚ ᱱᱚᱣᱟ ᱠᱟᱛᱷᱟ ᱦᱚᱸ ᱵᱤᱡᱮᱯᱤ ᱨᱤᱱᱤᱡ ᱯᱨᱚᱫᱷᱟᱱ ᱢᱚᱱᱛᱨᱤ ᱢᱮᱱᱮᱜᱼᱟ, ᱟᱨ ᱱᱚᱣᱟ ᱫᱚ ᱜᱟᱞᱟᱛ ᱜᱮᱭᱟ᱾ ᱪᱮᱫᱟᱜ ᱪᱮ ᱤᱧ ᱦᱚᱸ ᱵᱤᱡᱮᱯᱤ ᱮᱢᱯᱤᱧ ᱛᱟᱦᱮᱸ ᱠᱟᱱᱟ, ᱚᱴᱚᱞ ᱵᱤᱦᱟᱨᱤ ᱵᱟᱡᱽᱯᱮᱭᱤ ᱦᱚᱸ ᱵᱤᱡᱮᱯᱤ ᱯᱨᱚᱫᱷᱟᱱ ᱢᱚᱱᱛᱨᱤ, ᱟᱨ ᱞᱟᱞ ᱠᱨᱤᱥᱱᱚ ᱟᱫᱣᱟᱱᱤ ᱦᱚᱸ ᱵᱤᱡᱮᱯᱤ ᱜᱨᱤᱦ ᱢᱚᱱᱛᱨᱤ ᱟᱨ ᱩᱯ ᱯᱨᱚᱫᱷᱟᱱ ᱢᱚᱱᱛᱨᱤ᱾ ᱤᱧ ᱯᱟᱨᱞᱤᱭᱟᱢᱮᱱᱴ ᱨᱮ ᱠᱚᱥᱪᱮᱱ ᱥᱚᱝᱠᱷᱭᱟ 1107 ᱤᱧ ᱨᱟᱠᱟᱵ ᱠᱮᱜᱼᱟ ᱡᱮ ᱵᱤᱡᱮᱯᱤ ᱥᱚᱨᱠᱟᱨ ᱵᱚᱰᱚ ᱵᱷᱟᱥᱟ ᱥᱟᱞᱟᱜ ᱛᱮ ᱥᱟᱱᱛᱟᱞᱤ ᱵᱷᱟᱥᱟ ᱦᱚᱸ ᱮᱭᱤᱴ ᱥᱤᱰᱩᱞ ᱨᱮ ᱥᱟᱢᱤᱞᱟᱭ ᱪᱮ ᱵᱟᱝᱜᱮ᱾ ᱜᱨᱤᱦ ᱢᱚᱱᱛᱨᱤ ᱴᱷᱮᱱ ᱠᱷᱚᱡ ᱩᱛᱛᱚᱨ, ᱨᱤᱴᱮᱱ ᱟᱱᱥᱟᱨ ᱦᱮᱡ ᱮᱱᱟ, ᱱᱳ ᱥᱟᱨ, ᱥᱟᱱᱛᱟᱞᱤ ᱫᱚ ᱵᱟᱭ ᱥᱟᱢᱤᱞᱚᱜᱼᱟ᱾ ᱥᱟᱱᱛᱟᱞᱤ ᱯᱟᱹᱨᱥᱤ ᱟᱨ ᱮᱴᱟᱜ ᱯᱟᱹᱨᱥᱤ ᱠᱚ ᱮᱭᱤᱴ ᱥᱤᱰᱩᱞ ᱨᱮ ᱥᱟᱢᱤᱞ ᱞᱟᱹᱜᱤᱫ ᱦᱟᱭ ᱯᱟᱣᱟᱨ ᱵᱚᱰᱤ ᱠᱚᱢᱤᱴᱤ ᱵᱮᱱᱟᱜᱼᱟ ᱟᱨ ᱚᱱᱟ ᱨᱤᱱᱤᱡ ᱯᱨᱮᱥᱤᱰᱮᱱᱴ ᱫᱚ ᱰᱟᱠᱛᱟᱨ ᱥᱤᱛᱟᱠᱟᱱᱛᱚ ᱢᱟᱦᱟᱯᱟᱛᱨᱚ, ᱩᱱᱤ ᱵᱮᱱᱟᱜᱼᱟᱭ᱾ ᱟᱨ ᱩᱱᱤ ᱵᱮᱱᱟᱣ ᱠᱟᱛᱮ ᱚᱠᱟ ᱚᱠᱟ ᱵᱷᱟᱥᱟ ᱠᱚᱵᱚ ᱥᱟᱢᱤᱞᱟ, ᱚᱱᱟ ᱨᱮᱭᱟᱜ ᱢᱤᱫᱴᱟᱝ ᱱᱤᱭᱚᱢᱟᱵᱚᱞᱤ ᱵᱮᱱᱟᱣᱟᱭ᱾ ᱟᱨ ᱩᱱ ᱡᱚᱦᱚᱜ ᱥᱟᱱᱛᱟᱞᱤ ᱯᱟᱹᱨᱥᱤᱭᱟᱜ ᱠᱟᱛᱷᱟ ᱦᱚᱸ ᱵᱤᱪᱟᱹᱨᱚᱜᱼᱟ, ᱠᱟᱨᱚᱱ ᱱᱤᱛ ᱫᱚ ᱟᱹᱰᱤᱜᱟᱱ ᱵᱷᱟᱥᱟ ᱞᱟᱭᱤᱱ ᱨᱮ ᱢᱮᱱᱟᱜ ᱠᱚᱣᱟ᱾ ᱛᱚ ᱱᱚᱣᱟ ᱥᱟᱪᱟᱭ ᱠᱟᱛᱷᱟᱧ ᱞᱟᱹᱭ ᱠᱮᱜᱼᱟ ᱪᱮ ᱵᱟᱝ? ᱤᱱᱟᱹ ᱛᱟᱭᱚᱢ ᱤᱧ ᱯᱨᱤᱭᱚᱨᱚᱧᱡᱚᱱ ᱫᱟᱥ ᱢᱩᱱᱥᱤ ᱩᱱ ᱡᱚᱦᱚᱜ ᱞᱳᱠᱥᱚᱵᱷᱟ ᱨᱮ ᱪᱤᱯ ᱣᱤᱯ, ᱢᱟᱱᱮ ᱠᱚᱝᱜᱨᱮᱥ ᱯᱟᱨᱴᱤ ᱠᱚᱭᱤᱡ ᱞᱤᱰᱟᱨ ᱮ ᱛᱟᱦᱮᱸ ᱠᱟᱱᱟ, ᱩᱱᱤᱧ ᱵᱩᱡᱷᱟᱹᱣ ᱠᱮᱫᱮᱭᱟ᱾ ᱩᱱᱤ ᱫᱚ ᱨᱟᱭᱜᱚᱸᱡᱽ, ᱢᱟᱞᱫᱟ ᱡᱤᱞᱟᱹ ᱥᱮᱫ ᱨᱮᱱ ᱠᱷᱚᱡ ᱮᱢᱯᱤ ᱛᱟᱦᱮᱸ ᱠᱟᱱᱟ᱾ ᱡᱮ ᱥᱟᱱᱛᱟᱞᱤ ᱯᱟᱹᱨᱥᱤ ᱠᱟᱛᱷᱟ ᱦᱚᱸ ᱵᱩᱡᱷᱟᱹᱣᱟ᱾ ᱤᱧ ᱵᱩᱡᱷᱟᱹᱣ ᱠᱮᱫᱮᱭᱟᱹᱧ ᱡᱮ ᱵᱤᱡᱮᱯᱤ ᱨᱤᱱᱤᱡ ᱤᱧ ᱮᱢᱯᱤ, ᱵᱤᱡᱮᱯᱤ ᱥᱚᱨᱠᱟᱨ ᱜᱮ, ᱞᱮᱠᱤᱱ ᱵᱚᱰᱚ ᱠᱚᱫᱚ ᱚᱱᱟ ᱯᱟᱹᱨᱥᱤ ᱨᱮᱭᱟᱜ ᱢᱟᱱᱚᱛ ᱮ ᱮᱢᱟ ᱠᱚ ᱠᱟᱱᱟ᱾ ᱪᱮᱠᱟᱛᱮ ᱵᱚᱰᱚ ᱩᱜᱽᱨᱚᱵᱟᱫᱤ ᱠᱚ ᱥᱚᱢᱡᱷᱚᱣᱛᱟ ᱠᱟᱛᱮ ᱦᱟᱛᱤᱭᱟᱨ ᱠᱚ ᱫᱚᱦᱚ ᱠᱮᱜᱼᱟ, ᱥᱟᱱᱛᱤ ᱥᱚᱢᱡᱷᱚᱣᱛᱟ ᱠᱮᱜᱼᱟ ᱠᱚ᱾ ᱟᱨ ᱩᱱᱠᱩ ᱵᱟᱨᱭᱟ ᱠᱚ ᱰᱤᱢᱟᱱᱰ ᱞᱟᱜᱼᱟ ᱡᱮ ᱵᱚᱰᱚ ᱵᱷᱟᱥᱟ ᱮᱭᱤᱴ ᱥᱤᱰᱩᱞ ᱨᱮ ᱟᱸᱜᱚᱪ ᱯᱮ ᱟᱨ ᱵᱚᱰᱚ ᱴᱮᱨᱤᱴᱳᱨᱤᱭᱟᱞ ᱠᱟᱣᱩᱱᱥᱤᱞ ᱵᱮᱱᱟᱣ ᱟᱞᱮ ᱯᱮ᱾ ᱤᱱᱟᱹᱠᱷᱟᱱ ᱵᱚᱰᱚ ᱵᱷᱟᱥᱟ ᱟᱸᱜᱚᱪ ᱞᱟᱹᱜᱤᱫ ᱞᱟᱞ ᱠᱨᱤᱥᱱᱚ ᱟᱫᱣᱟᱨᱤ ᱯᱨᱚᱥᱛᱟᱵ ᱮ ᱟᱹᱜᱩ ᱠᱮᱜᱼᱟ ᱵᱤᱞ ᱯᱟᱨᱞᱤᱭᱟᱢᱮᱱᱴ ᱨᱮ᱾ ᱟᱨ ᱤᱧ ᱥᱟᱱᱛᱟᱞᱤᱭᱟᱜ ᱤᱧ ᱨᱟᱠᱟᱵ ᱠᱮᱫ ᱠᱷᱟᱱ ᱵᱤᱡᱮᱯᱤ ᱣᱟᱞᱟ ᱠᱚ ᱢᱮᱱ ᱠᱮᱜᱼᱟ, ᱱᱚᱣᱟ ᱫᱚ ᱵᱟᱭ ᱜᱟᱱᱚᱜᱼᱟ᱾ ᱟᱫᱚ ᱤᱧ ᱯᱨᱤᱭᱚᱨᱚᱧᱡᱚᱱ ᱫᱟᱥ ᱢᱩᱱᱥᱤᱧ ᱵᱩᱡᱷᱟᱹᱣ ᱠᱮᱫᱮᱭᱟ, ᱟᱯᱮ ᱠᱚᱝᱜᱨᱮᱥ ᱣᱟᱞᱟ ᱜᱚᱲᱚᱜ ᱯᱮ᱾ ᱟᱫᱚ ᱩᱱᱤ ᱢᱮᱛᱟᱫ ᱫᱤᱧᱟ, ᱟᱢ ᱢᱳᱦᱚᱱ ᱵᱟᱜᱟᱱ, ᱤᱧ ᱤᱥᱴ ᱵᱮᱝᱜᱚᱞ, ᱟᱢ ᱵᱤᱡᱮᱯᱤ, ᱤᱧ ᱠᱚᱝᱜᱨᱮᱥ, ᱚᱠᱟ ᱞᱮᱠᱟ ᱨᱮᱞᱮ ᱜᱚᱲᱚ ᱟᱢᱟ? ᱟᱨ ᱵᱤᱡᱮᱯᱤ ᱯᱟᱨᱴᱤ ᱣᱟᱞᱟ ᱦᱚᱸ ᱱᱟᱜ ᱟᱢ ᱫᱚ ᱯᱟᱨᱴᱤ ᱠᱷᱚᱡ ᱠᱚ ᱚᱪᱚᱜ ᱠᱟᱢᱟ᱾ ᱮᱱᱴᱤ ᱯᱟᱨᱴᱤ, ᱯᱟᱨᱴᱤ ᱵᱤᱨᱳᱫᱷᱤ ᱠᱟᱹᱢᱤ ᱨᱮ ᱟᱞᱮ ᱥᱟᱞᱟᱜ ᱮᱢ ᱩᱴ ᱵᱚᱥᱟ ᱱᱟᱦᱟᱜ, ᱤᱱᱟᱹᱠᱷᱟᱱ ᱠᱚ ᱧᱮᱞ ᱧᱟᱢ ᱢᱮᱭᱟ ᱨᱮ ᱟᱵᱚᱭᱤᱡ ᱮᱢᱯᱤ ᱦᱟᱱᱟ ᱡᱟᱹᱨᱥᱤ ᱦᱚᱨᱚᱜᱮᱜᱼᱟ᱾ ᱟᱫᱚᱧ ᱢᱮᱛᱟᱫ ᱠᱚᱣᱟ, ᱤᱧ ᱫᱚ ᱮᱢᱯᱤᱧ ᱛᱟᱦᱮᱱ ᱵᱟᱝ ᱛᱟᱦᱮᱱ, ᱤᱧᱟᱹᱜ ᱡᱤᱣᱤᱫ ᱡᱤᱵᱚᱱ ᱨᱮ ᱡᱩᱫᱤ ᱥᱟᱱᱛᱟᱞᱤ ᱯᱟᱹᱨᱥᱤᱧ ᱮᱭᱤᱴ ᱥᱤᱰᱩᱞ ᱫᱟᱲᱮᱭᱟᱜᱼᱟ, ᱤᱱᱟᱹᱠᱷᱟᱱ ᱱᱚᱣᱟ ᱯᱟᱹᱨᱥᱤ ᱛᱮ ᱟᱞᱮᱨᱮᱱ ᱦᱚᱲ ᱠᱚ ᱚᱞ ᱯᱟᱲᱦᱟᱜᱼᱟ, ᱱᱚᱣᱟᱛᱮ ᱱᱚᱠᱨᱤ ᱠᱚ ᱧᱟᱢᱟ, ᱱᱩᱠᱩᱣᱟᱜ ᱰᱨᱚᱯ ᱟᱣᱩᱴ ᱨᱮᱴ ᱪᱟᱵᱟᱜᱼᱟ, ᱟᱨ ᱟᱹᱰᱤᱜᱟᱱ ᱠᱟᱛᱷᱟ ᱢᱮᱱᱟᱜᱼᱟ᱾ ᱟᱫᱚᱭ ᱢᱮᱱ ᱠᱮᱜᱼᱟ, ᱴᱷᱤᱠ ᱜᱮᱭᱟ ᱛᱚᱵᱮ, ᱞᱮᱠᱤᱱ ᱟᱢ ᱩᱭᱦᱟᱹᱨ ᱴᱷᱤᱠ ᱢᱮ, ᱟᱢ ᱫᱚ ᱦᱟᱸᱜ ᱯᱟᱨᱴᱤ ᱠᱷᱚᱡ ᱠᱚ ᱚᱪᱚᱜ ᱠᱟᱢ ᱜᱮᱭᱟ, ᱚᱱᱟ ᱨᱤᱥᱠ ᱦᱟᱛᱟᱣ ᱦᱩᱭ ᱟᱢᱟ᱾ ᱟᱫᱚᱧ ᱢᱮᱱᱮᱜᱼᱟ, ᱟᱨᱮ, ᱥᱟᱱᱛᱟᱞ ᱠᱷᱚᱡ ᱢᱟ ᱵᱟᱠᱚ ᱚᱪᱚᱜ ᱫᱟᱲᱮᱭᱟᱹᱧᱟ ᱛᱚ, ᱮᱢᱯᱤ ᱠᱷᱚᱡ ᱜᱮᱥᱮ ᱠᱚ ᱚᱪᱚᱜ ᱤᱧᱟ, ᱵᱟᱠᱷᱟᱱ ᱮᱢᱯᱤ ᱵᱟᱹᱧ ᱵᱮᱱᱟᱜᱼᱟ᱾ ᱛᱤᱱᱟᱹᱜ ᱫᱷᱟᱣ ᱮᱢᱯᱤᱧ ᱵᱮᱱᱟᱜᱼᱟ? ᱟᱹᱰᱤ ᱫᱷᱟᱣ ᱮᱢᱯᱤ ᱠᱚ ᱵᱮᱱᱟᱣ ᱟᱠᱟᱱᱟ, ᱠᱟᱹᱢᱤ ᱢᱟ ᱪᱮᱫ ᱦᱚᱸ ᱵᱟᱠᱚ ᱠᱟᱹᱢᱤ ᱟᱠᱟᱫ᱾ ᱞᱮᱠᱤᱱ ᱥᱟᱱᱛᱟᱞᱤ ᱯᱟᱹᱨᱥᱤᱧ ᱮᱭᱤᱴ ᱥᱤᱰᱩᱞ ᱞᱮᱠᱷᱟᱱ ᱜᱩᱡᱩᱜ ᱨᱮᱦᱚᱸ ᱢᱤᱫᱴᱟᱝ ᱩᱭᱦᱟᱹᱨ ᱛᱟᱦᱮᱱᱟ, ᱢᱤᱫᱴᱟᱝ ᱵᱮᱥ ᱠᱟᱹᱢᱤ ᱠᱟᱛᱮᱧ ᱜᱚᱡ ᱮᱱᱟ᱾ ᱛᱟᱭᱚᱢᱮ ᱢᱮᱛᱟᱫᱤᱧᱟ, ᱥᱳᱱᱤᱭᱟ ᱜᱟᱱᱫᱷᱤ ᱥᱟᱞᱟᱜ ᱜᱟᱞᱢᱟᱨᱟᱣ ᱦᱩᱭᱩᱜᱼᱟ᱾ ᱟᱫᱚᱧ ᱢᱮᱛᱟᱫᱮᱭᱟ, ᱟᱢᱜᱮ ᱜᱟᱞᱢᱟᱨᱟᱣ ᱠᱟᱛᱮ ᱵᱩᱡᱷᱟᱹᱣᱮ ᱢᱮᱥᱮ᱾ ᱩᱱᱤ ᱢᱮᱱ ᱠᱮᱜᱼᱟ, ᱵᱟᱝᱜᱮ, ᱵᱟᱝᱜᱮ, ᱟᱢᱜᱮ ᱜᱟᱞᱢᱟᱨᱟᱣ ᱠᱟᱛᱮ ᱵᱩᱡᱷᱟᱹᱣ ᱦᱩᱭᱩᱜᱼᱟ᱾ ᱤᱱᱟᱹ ᱛᱟᱭᱚᱢ ᱤᱧ ᱵᱩᱡᱷᱟᱹᱣ ᱠᱮᱫᱮᱭᱟ, ᱱᱚᱣᱟᱜᱤᱧ ᱵᱩᱡᱷᱟᱹᱣ ᱠᱮᱫᱮᱭᱟ ᱡᱮ ᱥᱟᱱᱛᱟᱞᱤ ᱯᱟᱹᱨᱥᱤ ᱱᱩᱠᱩ ᱵᱟᱠᱚ ᱥᱮᱞᱮᱫᱮᱜᱼᱟ ᱵᱤᱡᱮᱯᱤ ᱣᱟᱞᱟ, ᱛᱚ ᱵᱚᱰᱚ ᱯᱟᱹᱨᱥᱤ ᱦᱚᱸ ᱮᱭᱤᱴ ᱥᱤᱰᱩᱞ ᱨᱮ ᱵᱟᱭ ᱦᱮᱡ ᱫᱟᱲᱮᱭᱟᱜᱼᱟ ᱡᱩᱫᱤ ᱠᱚᱝᱜᱨᱮᱥ ᱣᱟᱞᱟ ᱵᱟᱯᱮ ᱵᱷᱳᱴᱟ᱾ ᱠᱟᱨᱚᱱ ᱚᱴᱚᱞ ᱵᱤᱦᱟᱨᱤ ᱵᱟᱡᱽᱯᱮᱭᱤ ᱴᱷᱮᱱ 2/3 ᱢᱮᱡᱚᱨᱤᱴᱤ ᱵᱟᱹᱱᱩᱜᱼᱟ, ᱩᱱᱤ ᱴᱷᱮᱱ ᱥᱤᱢᱯᱚᱞ ᱢᱮᱡᱚᱨᱤᱴᱤ ᱢᱮᱱᱟᱜᱼᱟ, ᱢᱟᱱᱮ 50% ᱮᱢᱯᱤ ᱜᱮ ᱟᱡ ᱥᱮᱫ ᱢᱮᱱᱟᱜ ᱠᱚᱣᱟ᱾ ᱟᱫᱚ ᱟᱯᱮ ᱡᱩᱫᱤ ᱢᱤᱫᱴᱟᱝ ᱟᱢᱮᱱᱰᱢᱮᱱᱴ ᱯᱨᱚᱥᱛᱟᱵ ᱯᱮ ᱮᱢᱟ ᱞᱳᱠᱥᱚᱵᱷᱟ ᱨᱮ, ᱡᱮ ᱠᱚᱝᱜᱨᱮᱥ ᱯᱟᱨᱴᱤ ᱫᱚ ᱡᱩᱫᱤ ᱥᱟᱱᱛᱟᱞᱤ ᱯᱟᱹᱨᱥᱤ ᱵᱚᱰᱚ ᱥᱟᱞᱟᱜ ᱵᱟᱯᱮ ᱥᱮᱞᱮᱫᱟ, ᱤᱱᱟᱹᱠᱷᱟᱱ ᱵᱟᱞᱮ ᱵᱷᱳᱴᱟ, ᱟᱨ ᱯᱮ ᱥᱮᱞᱮᱫ ᱠᱷᱟᱱ ᱞᱮ ᱵᱷᱳᱴᱟ᱾ ᱤᱱᱟᱹ ᱠᱷᱟᱱ ᱠᱚ ᱢᱩᱥᱠᱤᱞ ᱮᱱᱟ᱾ ᱟᱨ ᱛᱚᱵᱮ ᱮᱱᱟᱝ ᱱᱚᱣᱟ ᱟᱵᱚᱣᱟᱜ ᱵᱷᱟᱥᱟ ᱫᱚ ᱥᱮᱞᱮᱫ ᱟᱠᱟᱱᱟ᱾ ᱟᱫᱚ ᱤᱧᱟᱹᱜ ᱯᱟᱨᱴᱤ ᱨᱮᱭᱟᱜ ᱮᱢᱯᱤ ᱪᱟᱞᱟᱜ, ᱡᱟᱦᱟᱸ ᱪᱟᱞᱟᱜ, ᱱᱚᱣᱟ ᱦᱩᱭᱮᱱᱟ᱾ ᱟᱫᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱢᱮᱱ ᱨᱮᱦᱚᱸ ᱵᱟᱨᱤᱯᱟᱫᱟ ᱢᱤᱴᱤᱝ ᱨᱮ ᱟᱞᱮ ᱞᱮ ᱦᱩᱭ ᱟᱠᱟᱫᱼᱟ, ᱟᱵᱚ ᱴᱷᱮᱱ ᱯᱨᱚᱢᱟᱱ ᱢᱮᱱᱟᱜᱼᱟ᱾ ᱞᱮᱠᱤᱱ ᱦᱟᱸ, ᱟᱠᱚᱣᱟᱜ ᱥᱚᱢᱚᱭ ᱨᱮᱜᱮ ᱦᱩᱭ ᱟᱠᱟᱱᱟ᱾ ᱵᱤᱡᱮᱯᱤ ᱦᱚᱸᱭ ᱢᱮᱱ ᱞᱮᱠᱷᱟᱱ ᱵᱟᱹᱧ ᱦᱩᱭᱟ, ᱤᱱᱟᱹᱠᱷᱟᱱ ᱵᱚᱰᱚ ᱦᱚᱸ ᱯᱟᱪᱮᱫ ᱵᱟᱭ ᱦᱩᱭ ᱠᱮᱭᱟ᱾ ᱞᱮᱠᱤᱱ ᱵᱤᱡᱮᱯᱤ ᱫᱚ ᱵᱚᱰᱚ ᱥᱟᱞᱟᱜ ᱛᱮ ᱥᱟᱱᱛᱟᱞᱤ, ᱟᱨ ᱟᱞᱚ ᱠᱚ ᱩᱭᱦᱟᱹᱨ ᱢᱟ ᱪᱮ ᱠᱚᱝᱜᱨᱮᱥᱟᱜ ᱠᱟᱨᱚᱱ ᱛᱮᱜᱮ ᱞᱮ ᱥᱮᱞᱮᱫ ᱠᱮᱜᱼᱟ, ᱚᱱᱟᱛᱮ ᱩᱱᱤ ᱫᱚ ᱰᱚᱜᱽᱨᱤ ᱟᱨ ᱢᱟᱭᱛᱷᱤᱞᱤ ᱟᱨ ᱵᱟᱨᱭᱟ ᱵᱷᱟᱥᱟ, ᱢᱟᱱᱮ ᱯᱩᱱᱭᱟᱹ ᱵᱷᱟᱥᱟᱭ ᱥᱮᱞᱮᱫ ᱠᱮᱜᱼᱟ᱾